ᱵᱩᱨᱩ, ᱡᱟᱦᱮᱨ ᱟᱭᱳ, ᱡᱟᱦᱮᱨ ᱟᱭᱳ, ᱢᱚᱬᱮ ᱠᱚ ᱛᱩᱨᱩᱭ ᱠᱚ, ᱢᱚᱬᱮ ᱠᱚ ᱛᱩᱨᱩᱭ ᱠᱚ, ᱥᱤᱧ ᱵᱚᱸᱜᱟ᱾ ᱠᱟᱛᱮ, ᱟᱯᱮ ᱥᱟᱹᱠᱷᱤ ᱥᱚᱵᱷᱟ ᱠᱟᱛᱮ, ᱤᱧ, ᱤᱧ, ᱟᱨ ᱟᱞᱮ, ᱟᱨ ᱟᱞᱮ, ᱠᱤᱨᱤᱭᱟᱹ ᱞᱮ ᱦᱟᱛᱟᱣᱮᱫᱼᱟ ᱪᱮ, ᱠᱤᱨᱤᱭᱟᱹ ᱞᱮ ᱦᱟᱛᱟᱣᱮᱫᱼᱟ ᱪᱮ, ᱟᱞᱮᱭᱟᱜ ᱡᱟᱹᱛᱤ ᱫᱷᱚᱨᱚᱢ, ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱦᱟᱥᱟ ᱵᱷᱟᱥᱟ, ᱤᱡᱽᱡᱚᱛ ᱟᱵᱟᱫᱤ, ᱤᱡᱽᱡᱚᱛ ᱟᱵᱟᱫᱤ, ᱨᱳᱡᱽᱜᱟᱨ, ᱨᱳᱡᱽᱜᱟᱨ, ᱪᱟᱥᱵᱟᱥ ᱮᱢᱟᱱ, ᱪᱟᱥᱵᱟᱥ ᱮᱢᱟᱱ, ᱵᱟᱧᱪᱟᱣ ᱞᱟᱹᱜᱤᱫ, ᱵᱟᱧᱪᱟᱣ ᱞᱟᱹᱜᱤᱫ, ᱤᱧ, ᱤᱧ, ᱟᱨ ᱟᱞᱮ, ᱟᱨ ᱟᱞᱮ, ᱛᱚᱱ ᱢᱚᱱ ᱫᱷᱚᱱ ᱛᱮ, ᱛᱚᱱ ᱢᱚᱱ ᱫᱷᱚᱱ ᱛᱮ, ᱜᱚᱲᱚ ᱞᱮ ᱮᱢᱚᱜᱼᱟ᱾ ᱡᱚᱱᱚᱜᱚᱬᱚᱱᱟ ᱨᱮ 50 ᱞᱟᱠᱷ ᱡᱤᱛᱟᱹᱣ ᱧᱟᱢ ᱟᱠᱟᱫ, ᱱᱮᱥᱟᱜ ᱡᱚᱱᱚᱜᱚᱬᱚᱱᱟ ᱨᱮ ᱟᱨ 50 ᱧᱟᱢ ᱞᱮᱠᱷᱟᱱ 1 ᱠᱳᱴᱤ ᱟᱹᱫᱤᱵᱟᱹᱥᱤ ᱥᱟᱨᱱᱟ ᱫᱷᱚᱨᱚᱢ ᱨᱮᱠᱚ ᱵᱟᱦᱟᱣ ᱟᱠᱟᱫᱼᱟ᱾ ᱮᱱᱠᱷᱟᱱ ᱱᱚᱰᱮ ᱜᱮ ᱴᱷᱤᱠᱟᱹᱜ ᱠᱟᱱᱟ, ᱚᱠᱚᱭ ᱜᱮ ᱥᱚᱨᱠᱟᱨ, ᱚᱠᱚᱭᱟᱜ ᱵᱷᱳᱴ ᱜᱮ ᱵᱤᱥᱛᱤᱜᱼᱟ, ᱩᱱᱤ ᱜᱮ ᱥᱚᱨᱠᱟᱨᱟᱭ᱾ ᱟᱨ ᱚᱠᱚᱭᱟᱜ ᱫᱷᱚᱨᱚᱢ ᱜᱮ ᱛᱟᱭ ᱵᱤᱥᱛᱤ ᱟᱠᱟᱱᱟ, ᱩᱱᱤ ᱜᱮ ᱥᱟᱨᱴᱤᱯᱷᱤᱠᱮᱴ ᱫᱚ ᱧᱟᱢᱟ᱾ ᱮᱴᱤᱮᱢ ᱠᱟᱨᱰ ᱨᱮᱭᱟᱜ ᱯᱟᱥᱣᱟᱨᱰ ᱫᱚ ᱵᱮᱝᱠ ᱵᱟᱞᱟ ᱫᱚ ᱩᱱᱤ ᱚᱠᱚᱭ ᱠᱟᱱᱟᱭ ᱮᱴᱤᱮᱢ ᱦᱳᱞᱰᱟᱨ, ᱩᱱᱤ ᱜᱮ ᱱᱟᱦᱟᱜ ᱮᱢᱟᱭᱟ᱾ ᱟᱨ ᱩᱱᱤ ᱱᱟᱜᱮ ᱚᱱᱟ ᱯᱟᱥᱣᱟᱨᱰ ᱫᱚᱭ ᱵᱮᱵᱚᱦᱟᱨ ᱫᱟᱲᱮᱭᱟᱜᱼᱟ, ᱮᱴᱟᱜ ᱦᱚᱲ ᱫᱚ ᱵᱟᱠᱚ ᱵᱮᱵᱚᱦᱟᱨ ᱫᱟᱲᱮᱭᱟᱜᱼᱟ᱾ ᱟᱨ ᱱᱚᱣᱟ ᱥᱟᱹᱨᱤ ᱫᱷᱚᱨᱚᱢ ᱠᱚ, ᱮᱢᱟᱱ ᱛᱮᱢᱟᱱ ᱵᱤᱸᱫᱤ ᱫᱷᱚᱨᱚᱢ ᱠᱚ, ᱟᱥᱟᱢ ᱨᱮ ᱥᱟᱹᱨᱤ ᱫᱷᱚᱨᱚᱢ, ᱵᱮᱝᱜᱚᱞ ᱨᱮ ᱥᱟᱹᱨᱤ ᱫᱷᱚᱨᱚᱢ, ᱚᱱᱠᱟ ᱠᱚ ᱢᱮᱱᱮᱫᱼᱟ᱾ ᱚᱱᱟ ᱠᱚᱫᱚ ᱡᱚᱛᱚ ᱟᱠᱚ ᱫᱚᱠᱚ ᱢᱮᱱ ᱦᱚᱪᱚᱣᱟᱱ᱾ ᱩᱱᱤ ᱢᱤᱫ ᱦᱚᱲ ᱫᱚ ᱫᱟᱜ ᱮ ᱢᱮᱱᱮᱫᱼᱟ, ᱢᱤᱫ ᱦᱚᱲ ᱣᱟᱴᱟᱨ ᱮ ᱢᱮᱱᱮᱫᱼᱟ, ᱢᱤᱫ ᱦᱚᱲ ᱯᱟᱱᱤ ᱢᱮᱱᱮᱫᱼᱟ, ᱪᱚᱲᱟᱜ ᱜᱮᱭᱟ᱾ ᱫᱟᱜ ᱢᱟ ᱛᱮᱛᱟᱝ ᱢᱟ ᱱᱟᱦᱟᱜ ᱢᱟᱞᱚᱴᱚᱜ ᱠᱟᱱ ᱜᱮᱭᱟ, ᱠᱤᱱᱛᱩ ᱵᱟᱲᱟᱭ ᱟᱠᱟᱫ ᱵᱚ ᱟᱵᱚ 50 ᱞᱟᱠᱷ ᱫᱚ 2011 ᱡᱚᱱᱚᱜᱚᱬᱚᱱᱟ ᱨᱮ ᱦᱩᱭ ᱟᱠᱟᱱᱟ᱾ ᱱᱤᱭᱟᱹ ᱫᱷᱟᱣᱟᱜ ᱡᱚᱱᱚᱜᱚᱬᱚᱱᱟ ᱨᱮ ᱟᱨ 50 ᱠᱷᱚᱱ ᱫᱚ 1 ᱠᱳᱴᱤ ᱟᱹᱫᱤᱵᱟᱹᱥᱤ, ᱚᱸᱰᱮ ᱨᱮᱦᱚᱸ ᱥᱟᱸᱜᱮᱭᱮᱱ ᱜᱮᱭᱟ ᱥᱟᱨᱱᱟ ᱫᱷᱚᱨᱚᱢ ᱵᱟᱞᱟ᱾ ᱟᱨ ᱱᱩᱠᱩ ᱡᱮ 15 ᱠᱳᱴᱤ ᱟᱹᱫᱤᱵᱟᱹᱥᱤ ᱠᱷᱚᱱ ᱦᱚᱸ ᱮᱠᱞᱟ ᱥᱟᱱᱛᱟᱲ ᱜᱮᱵᱚ ᱥᱟᱸᱜᱮᱭᱮᱱᱟ, ᱟᱨᱦᱚᱸ ᱚᱸᱰᱮ ᱦᱚᱸ ᱥᱟᱸᱜᱮ ᱟᱠᱟᱱ ᱜᱮᱭᱟ᱾ ᱥᱟᱸᱜᱮ ᱨᱮᱜᱮ ᱢᱮᱱᱟᱜ ᱵᱚᱱᱟ, ᱚᱱᱟ ᱛᱮᱵᱚ ᱢᱮᱱᱟ, ᱫᱮᱞᱟ ᱵᱚᱱ, ᱟᱵᱚ ᱜᱮ ᱥᱟᱸᱜᱮ ᱦᱚᱲ, ᱟᱵᱚ ᱜᱮ ᱥᱟᱱᱛᱟᱲ, ᱟᱵᱚ ᱜᱮ ᱞᱟᱲᱠᱟ ᱠᱷᱚᱱᱟᱜ ᱡᱚᱭᱯᱟᱞ ᱥᱤᱝ ᱢᱩᱱᱰᱟ ᱟᱨ ᱜᱩᱨᱩ ᱜᱚᱢᱠᱮ ᱠᱤᱱ ᱜᱟᱯᱟᱞᱢᱟᱨᱟᱣ ᱞᱮᱱᱟ, ᱢᱟ ᱜᱩᱨᱩᱡᱤ, ᱜᱩᱨᱩ ᱜᱚᱢᱠᱮ, ᱟᱢ ᱚᱠᱟ ᱥᱮᱫ ᱛᱮᱢ ᱟᱹᱭᱩᱨ ᱵᱚᱱᱟ? ᱟᱢ ᱜᱮ ᱢᱟᱨᱟᱝ ᱦᱚᱲ, ᱟᱯᱮ ᱥᱟᱱᱛᱟᱲ ᱜᱮ ᱛᱟᱵᱚ ᱢᱟᱨᱟᱝ ᱦᱚᱲ, ᱟᱯᱮ ᱚᱠᱟ ᱥᱮᱫ ᱛᱮᱯᱮ ᱟᱹᱭᱩᱨ ᱞᱮᱭᱟ, ᱟᱞᱮ ᱞᱟᱲᱠᱟ ᱫᱚ ᱱᱟᱦᱟᱜ ᱟᱯᱮ ᱥᱟᱞᱟᱜ ᱛᱮᱜᱮ ᱢᱮᱱᱟᱜ ᱞᱮᱭᱟ᱾ ᱛᱮᱬᱩ ᱟᱵᱚ ᱚᱱᱟ ᱠᱚᱦᱚᱸ ᱩᱭᱦᱟᱹᱨ ᱟᱹᱪᱩᱨ ᱡᱚᱝᱟ, ᱛᱟᱭᱚᱢᱟᱜ ᱠᱟᱛᱷᱟ ᱵᱚ ᱩᱭᱦᱟᱹᱨᱟ, ᱱᱟᱜᱟᱢ ᱵᱚ ᱩᱭᱦᱟᱹᱨᱟ, ᱛᱚᱵᱮ ᱱᱟ ᱛᱚ ᱟᱜᱟᱢ ᱥᱮᱫ ᱵᱚ ᱪᱟᱞᱟᱜᱼᱟ᱾ ᱛᱮᱬᱩ ᱟᱵᱚ ᱠᱚ ᱢᱮᱱ ᱟᱠᱟᱫ ᱡᱟᱦᱟᱸ, ᱚᱱᱟ ᱠᱟᱨᱡᱚ ᱨᱮᱵᱚ ᱯᱚᱨᱤᱬᱚᱛᱟ, ᱚᱱᱟ ᱵᱟᱠᱷᱨᱟ ᱛᱮ ᱛᱚᱱ ᱢᱚᱱ ᱫᱷᱚᱱ, ᱤᱧ ᱢᱟ ᱟᱨᱦᱚᱸᱧ ᱢᱮᱱᱟ ᱛᱟᱭᱟᱜᱽ ᱛᱚᱯᱚᱥᱭᱟ ᱵᱚᱞᱤᱫᱟᱱ ᱮᱢ ᱠᱟᱛᱮ ᱵᱚ ᱠᱟᱹᱢᱤᱭᱟ᱾ ᱯᱩᱱᱭᱟᱹ ᱡᱤᱱᱤᱥ, ᱛᱚᱱ ᱢᱚᱱ ᱫᱷᱚᱱ ᱥᱟᱶᱛᱮ ᱛᱮᱭᱟᱜᱽ ᱛᱚᱯᱚᱥᱭᱟ ᱵᱚᱞᱤᱫᱟᱱ᱾ ᱟᱞᱮ ᱠᱚᱫᱚ ᱛᱮᱭᱟᱜᱚᱜ ᱠᱟᱜᱼᱟ ᱞᱮ, ᱛᱚᱯᱚᱥᱭᱟ ᱠᱟᱜᱼᱟ ᱞᱮ, ᱵᱚᱞᱤᱫᱟᱱ ᱦᱚᱸᱞᱮ ᱮᱢᱮᱜᱼᱟ᱾ ᱟᱞᱮ ᱫᱚ ᱜᱚᱡ ᱞᱮ ᱨᱮᱦᱚᱸ ᱠᱚ ᱵᱟᱞᱮ ᱨᱩᱣᱟᱹᱲᱟ ᱱᱤᱛᱚᱜ ᱫᱚ᱾ ᱡᱮᱦᱮᱛᱩ ᱱᱚᱣᱟ ᱫᱷᱚᱨᱚᱢ, ᱦᱟᱥᱟ ᱵᱷᱟᱥᱟ ᱡᱟᱹᱛᱤ ᱫᱷᱚᱨᱚᱢ ᱵᱟᱞᱮ ᱵᱟᱧᱪᱟᱣ ᱟᱠᱟᱫᱼᱟ, ᱥᱟᱞᱠᱷᱟᱱ ᱢᱩᱨᱢᱩ ᱢᱮᱱᱟᱭ ᱵᱷᱳᱨ ᱫᱚ ᱟᱜᱼᱥᱟᱨ ᱜᱩᱲᱤ ᱦᱚᱸᱞᱮ ᱥᱟᱢᱱᱟᱭᱟ, ᱛᱩᱧ ᱜᱩᱡᱩᱜ, ᱛᱩᱧ ᱜᱚᱡ ᱵᱚᱱ ᱨᱮᱦᱚᱸ ᱠᱚ, ᱟᱞᱮ ᱫᱚ ᱡᱤᱣᱤ ᱞᱮ ᱟᱞᱟᱭ ᱟᱠᱟᱫᱼᱟ᱾ ᱟᱫᱚ ᱱᱚᱣᱟ ᱜᱮ ᱟᱨ ᱫᱚᱦᱲᱟ ᱠᱟᱹᱴᱤᱡ ᱤᱧ ᱡᱩᱴᱤᱡ ᱧᱚᱜ ᱠᱮᱜᱼᱟ ᱛᱟᱵᱚ, ᱤᱧ ᱯᱟᱦᱴᱟ ᱠᱷᱚᱱ ᱵᱷᱩᱞ ᱠᱚ ᱢᱮᱱᱟᱜ ᱠᱷᱟᱱ ᱤᱠᱟᱹ ᱧᱚᱜ ᱠᱮᱜᱼᱟ ᱯᱟᱞᱮ᱾ ᱦᱳᱭ᱾ ᱱᱟᱦᱟᱜ ᱥᱟᱨᱱᱟ ᱫᱤᱥᱚᱢ ᱨᱮ ᱛᱟᱵᱚᱱᱮ ᱥᱮᱴᱨᱟ ᱞᱮᱠᱟ ᱜᱟᱨᱡᱟᱣ ᱠᱟᱛᱮᱱ ᱟᱵᱚ ᱞᱟᱹᱜᱤᱫ ᱛᱮ ᱡᱟᱦᱟᱸᱭ ᱨᱚᱲᱮᱫᱼᱟᱭ, ᱩᱱᱤ ᱜᱚᱢᱠᱮ ᱛᱟᱵᱚᱱ ᱟᱵᱚ ᱱᱚᱰᱮ ᱴᱟᱝᱜᱽᱨᱟᱯᱟᱲ ᱠᱷᱮᱲᱚᱯᱚᱲᱤᱭᱟ ᱨᱮ ᱱᱟᱜ ᱛᱟᱵᱚᱱᱮ ᱱᱤᱭᱟᱹ 14 ᱛᱟᱹᱨᱤᱠᱷ ᱮ ᱦᱤᱡᱩᱜ ᱠᱟᱱᱟ᱾ ᱛᱚ ᱱᱚᱣᱟ 14 ᱛᱟᱹᱨᱤᱠᱷ ᱨᱮ ᱡᱮᱢᱚᱱ ᱟᱵᱚ ᱱᱚᱜᱼᱚ ᱱᱚᱣᱟ ᱠᱚ ᱟᱞᱮ ᱛᱤᱱᱟᱹᱜ ᱜᱟᱱ ᱱᱟᱜ ᱚᱱᱟ ᱠᱷᱟᱴᱚ ᱢᱚᱪᱟ ᱛᱮᱞᱮ ᱞᱟᱹᱭ ᱟᱯᱮ ᱠᱟᱱᱟ ᱟᱨ ᱞᱮ ᱟᱸᱡᱚᱢ ᱟᱯᱮ ᱠᱟᱱᱟ, ᱚᱱᱟ ᱫᱚ ᱟᱨᱦᱚᱸ ᱟᱹᱰᱤ ᱢᱟᱨᱟᱝ ᱢᱟᱨᱟᱝ ᱤᱭᱟᱹ ᱛᱮᱵᱚᱱ ᱟᱸᱡᱚᱢᱟ᱾ ᱟᱨ ᱟᱵᱚᱣᱟᱜ ᱛᱟᱵᱚᱱ ᱪᱮᱫ ᱱᱚᱣᱟ ᱟᱵᱚ ᱵᱚᱱ ᱡᱚᱱᱢᱚ ᱟᱠᱟᱱᱟ, ᱪᱮᱫ ᱛᱟᱵᱚᱱ ᱟᱵᱚ ᱫᱚᱨᱠᱟᱨ, ᱪᱮᱫ ᱫᱚ ᱵᱟᱝᱟ, ᱪᱮᱫ ᱞᱟᱹᱜᱤᱫ ᱛᱮ ᱱᱤᱛᱚᱜ ᱫᱷᱟᱹᱵᱤᱡ ᱱᱚᱝᱠᱟ ᱢᱮᱱᱟᱜ ᱵᱚᱱᱟ, ᱟᱵᱚ ᱵᱚᱱ ᱟᱫ ᱪᱟᱵᱟᱭᱮᱱᱟ, ᱥᱟᱱᱛᱟᱲᱟᱜ ᱤᱭᱟᱹ ᱫᱚ ᱟᱵᱚ ᱡᱟᱹᱛᱤ ᱫᱷᱚᱨᱚᱢ ᱛᱟᱵᱚ ᱪᱮᱫ ᱦᱚᱸ ᱵᱟᱹᱱᱩᱜ ᱟᱱᱟ᱾ ᱛᱮᱦᱮᱧ ᱛᱩᱨᱥᱤ ᱜᱷᱩᱴᱩ ᱨᱮᱫᱚ ᱢᱤᱫ ᱯᱨᱚᱠᱟᱨ ᱠᱚ ᱵᱟᱯᱞᱟᱜ ᱠᱟᱱᱟ᱾ ᱴᱟᱝᱜᱽᱨᱟᱯᱟᱲ ᱨᱮ ᱦᱚᱞᱟ ᱱᱚᱝᱠᱟ ᱠᱚ ᱵᱟᱯᱞᱟ ᱟᱠᱟᱱᱟ᱾ ᱜᱷᱚᱲᱟ ᱜᱟᱹᱰᱭᱟᱹ ᱨᱮ ᱩᱱᱠᱩ ᱟᱠᱚ ᱡᱚᱢ ᱧᱩ ᱵᱟᱲᱟ ᱠᱟᱛᱮ ᱠᱚ ᱩᱴᱷᱟᱹᱣ ᱮᱱᱟ᱾ ᱚᱱᱟ ᱦᱚᱸ ᱢᱤᱫᱴᱟᱝ ᱵᱟᱯᱞᱟ ᱠᱟᱱ ᱜᱮᱭᱟ ᱡᱮ ᱵᱟᱝ ᱠᱟᱱᱟ? ᱛᱚ ᱥᱟᱱᱛᱟᱲᱟᱜ ᱫᱚ ᱢᱤᱫᱴᱟᱝ ᱟᱵᱚᱣᱟᱜ ᱴᱷᱟᱹᱣᱠᱟᱹ ᱡᱤᱱᱤᱥ ᱵᱟᱹᱱᱩᱜᱼᱟ᱾ ᱱᱤᱢᱱᱚ ᱡᱤᱱᱤᱥ ᱫᱚ ᱪᱮᱫ ᱦᱚᱸ ᱛᱟᱵᱚᱱ ᱵᱟᱹᱱᱩᱜᱼᱟ᱾ ᱟᱪᱪᱷᱟ, ᱩᱱᱠᱩ ᱟᱠᱚ ᱟᱵᱚᱣᱟᱜ ᱩᱲᱤᱭᱟᱹ ᱠᱚᱣᱟᱜ ᱪᱮᱫ ᱞᱮᱠᱟ ᱚᱱᱮ ᱠᱚ ᱢᱮᱱᱮᱫᱼᱟ ᱠᱚ, ᱯᱩᱨᱱᱚᱢᱤ ᱫᱚ ᱟᱵᱚ ᱢᱤᱫᱴᱟᱝ ᱱᱚᱣᱟ ᱵᱚᱱ, ᱱᱚᱣᱟ ᱠᱟᱱᱟ ᱛᱟᱵᱚᱱ᱾ ᱢᱤᱫᱴᱟᱝ ᱱᱚᱣᱟ ᱵᱚᱱ ᱢᱟᱱᱟᱣᱟ᱾ ᱜᱚᱴᱟ ᱫᱤᱥᱚᱢ ᱠᱚ ᱢᱟᱱᱟᱣᱮᱫᱼᱟ᱾ ᱜᱚᱴᱟ ᱫᱤᱥᱚᱢ᱾ ᱟᱵᱚ ᱫᱚ ᱵᱟᱝᱟ᱾ ᱟᱯᱮ ᱫᱚ ᱢᱟᱦᱫᱮᱨ ᱦᱤᱞᱳᱜ ᱨᱮᱯᱮ ᱵᱟᱦᱟᱭᱮᱱᱟ᱾ ᱟᱵᱚ ᱫᱚ ᱱᱮᱰᱟ ᱯᱚᱨᱚᱵᱽ᱾ ᱟᱞᱮ ᱫᱚ ᱦᱚᱞᱟ ᱞᱮ ᱵᱟᱦᱟᱭᱮᱱᱟ᱾ ᱦᱮᱸ᱾ ᱜᱷᱚᱲᱟ ᱜᱟᱹᱲᱤ ᱛᱮ ᱟᱨᱦᱚᱸ ᱜᱟᱯᱟ ᱱᱟᱦᱟᱜ ᱠᱚ ᱵᱟᱦᱟᱜᱼᱟ᱾ ᱦᱮᱸ, ᱦᱮᱸ, ᱦᱮᱸ᱾ ᱛᱚ ᱱᱚᱜᱼᱚ ᱱᱚᱣᱟ ᱠᱚ ᱤᱫᱤ ᱠᱟᱛᱮ ᱫᱚ, ᱟᱪᱪᱷᱟ, ᱟᱵᱚᱣᱟᱜ ᱡᱩᱫᱤ ᱱᱚᱣᱟ ᱡᱟᱹᱛᱤ ᱫᱷᱚᱨᱚᱢ ᱨᱮᱱᱟᱜ ᱤᱭᱟᱹ ᱛᱟᱵᱚᱱ ᱛᱟᱦᱮᱸ ᱠᱚᱜᱼᱟ, ᱮᱱᱠᱷᱟᱱ ᱫᱚ ᱚᱱᱟ ᱟᱵᱚᱣᱟᱜ ᱡᱚ ᱩᱲᱤᱭᱟ ᱡᱚ ᱠᱮᱞᱮᱱᱰᱟᱨ ᱚᱰᱚᱠ ᱠᱟᱛᱮ ᱵᱚᱱ, ᱢᱟ, ᱵᱟᱹᱵᱩ, ᱧᱮᱞ ᱢᱮᱥᱮ ᱛᱚ, ᱚᱠᱟ ᱦᱤᱞᱳᱜ ᱯᱩᱨᱱᱚᱢᱤ ᱦᱩᱭᱩᱜ ᱠᱟᱱᱟ? ᱦᱳᱭ, ᱦᱳᱭ, ᱦᱳᱭ᱾ ᱟᱵᱚ ᱫᱚ ᱱᱟᱜ ᱟᱢᱵᱟᱵᱟᱹᱥᱭᱟᱹ 5 ᱢᱟᱦᱟ ᱨᱮ ᱱᱟᱜ ᱵᱚᱱ ᱤᱭᱟᱹᱜᱼᱟ᱾ ᱦᱮᱸ᱾ ᱠᱮᱞᱮᱱᱰᱟᱨ ᱟᱹᱜᱩ ᱢᱮᱥᱮ᱾ ᱦᱳᱭ, ᱛᱤᱱᱟᱹᱜ ᱟᱵᱚᱣᱟᱜ ᱢᱟ ᱦᱟᱥᱟ ᱵᱷᱟᱥᱟ ᱪᱮᱫ ᱦᱚᱸ ᱛᱟᱵᱚ ᱵᱟᱹᱱᱩᱜ᱾ ᱦᱳᱭ᱾ ᱡᱮ ᱵᱟᱦᱟᱜ ᱟᱵᱚᱱ ᱚᱠᱟ ᱦᱤᱞᱳᱜ, ᱥᱚᱦᱨᱟᱭᱚᱜ ᱟᱵᱚᱱ ᱚᱠᱟ ᱦᱤᱞᱳᱜ, ᱚᱱᱟ ᱠᱚᱫᱚ ᱟᱵᱚᱣᱟᱜ ᱤᱪᱪᱷᱟ ᱚᱱᱩᱥᱟᱨ ᱨᱮᱵᱚᱱ ᱱᱮᱰᱟᱭᱟᱵᱚᱱ ᱴᱚᱞᱟ ᱨᱮ᱾ ᱢᱟᱱᱮ ᱩᱠᱩ ᱩᱠᱩ ᱛᱮᱵᱚᱱ ᱚᱱᱟ ᱠᱚᱫᱚ ᱵᱚᱱ ᱢᱟᱱᱟᱣ ᱵᱟᱛᱟᱣᱮᱫ ᱞᱮᱠᱟ ᱦᱩᱭᱩᱜ ᱠᱟᱱᱟ, ᱪᱮ ᱵᱟᱝ? ᱦᱮᱸ, ᱱᱮᱰᱟᱭᱟᱵᱚᱱ ᱟᱫᱚ᱾ ᱟᱹᱵᱤᱱᱤᱡ ᱦᱚᱯᱚᱱ ᱱᱤᱛᱚᱝ ᱫᱚ ᱡᱟᱣᱨᱟᱭᱮᱱᱟ ᱵᱚᱱ, ᱚᱠᱟ ᱦᱤᱞᱳᱜ ᱟᱵᱚ ᱢᱤᱫᱴᱟᱝ ᱫᱚᱵᱚᱱ ᱥᱚᱯᱳᱡᱽ ᱟᱹᱞᱤᱧ ᱢᱤᱫᱴᱟᱝ ᱠᱟᱛᱷᱟ ᱞᱤᱧ ᱢᱮᱱᱟ, ᱟᱹᱵᱤᱱᱤᱡ ᱦᱚᱯᱚᱱ ᱢᱤᱫᱴᱟᱝ ᱱᱤᱛᱚᱝ ᱫᱚ ᱚᱞ ᱯᱟᱲᱦᱟᱣ ᱠᱟᱛᱮ ᱮᱠᱫᱚᱢ ᱢᱟᱨᱟᱝ ᱩᱛᱟᱹᱨ ᱢᱳᱵᱟᱭᱤᱞ ᱮ ᱥᱟᱵ ᱟᱠᱟᱫᱼᱟ᱾ ᱦᱮᱸ, ᱢᱳᱵᱟᱭᱤᱞ ᱮ ᱥᱟᱵ ᱟᱠᱟᱫᱼᱟ, ᱢᱟᱨᱟᱝ ᱩᱛᱟᱹᱨ ᱦᱚᱸᱭ ᱪᱟᱹᱠᱨᱤ ᱠᱟᱱᱟ᱾ ᱠᱤᱱᱛᱩ ᱛᱮᱦᱮᱧ ᱵᱤᱱ ᱵᱟᱦᱟᱜ ᱠᱟᱱᱟ, ᱯᱷᱳᱱᱟᱭ ᱠᱟᱱ ᱨᱮᱦᱚᱸ ᱵᱤᱱ ᱢᱮᱱᱟ, "ᱤᱧ ᱫᱚ ᱵᱟᱵᱟ ᱵᱟᱹᱧ ᱪᱟᱞᱟᱣ ᱫᱟᱲᱮᱭᱟᱜᱼᱟ᱾" ᱪᱷᱩᱴᱤ ᱵᱟᱹᱱᱩᱜ ᱟᱱᱟ᱾ ᱪᱷᱩᱴᱤ ᱵᱟᱹᱱᱩᱜ᱾ ᱦᱮᱸ᱾ ᱟᱨ ᱱᱚᱣᱟ ᱛᱟᱢ ᱠᱮᱞᱮᱱᱰᱟᱨ ᱨᱮ ᱚᱞ ᱛᱚᱞ ᱛᱟᱦᱮᱱᱟ ᱛᱚ, ᱟᱢ ᱫᱚ ᱥᱟᱱᱛᱟᱲ ᱠᱟᱱᱟᱢ, ᱛᱟᱢ ᱤᱭᱟᱹ ᱠᱟᱱᱟᱢ ᱢᱮᱱᱛᱮ, ᱟᱢᱟᱜ ᱱᱤᱭᱟᱹ ᱦᱤᱞᱳᱜ ᱫᱚ ᱛᱟᱢ ᱪᱷᱩᱴᱤ ᱢᱮᱱᱟᱜᱼᱟ ᱢᱮᱱᱛᱮ᱾ ᱵᱟᱹᱱᱩᱜ ᱟᱱᱟ᱾ ᱛᱮᱬᱩ ᱟᱵᱚ ᱱᱚᱣᱟ ᱠᱚ ᱡᱚ ᱟᱵᱚᱣᱟᱜ ᱚᱫᱷᱤᱠᱟᱨ, ᱟᱵᱚᱣᱟᱜ ᱡᱤᱵᱚᱱ ᱨᱮᱱᱟᱝ ᱚᱫᱷᱤᱠᱟᱨ, ᱡᱳᱨ ᱡᱳᱨ ᱡᱟᱦᱟᱸ ᱫᱚ ᱛᱟᱵᱚᱱ ᱱᱚᱣᱟ ᱡᱚᱱᱢᱚᱜᱚᱛᱚ ᱚᱫᱷᱤᱠᱟᱨ ᱛᱟᱵᱚᱱ᱾ ᱟᱵᱚ ᱜᱮᱵᱚᱱ ᱦᱩᱭᱩᱜ ᱠᱟᱱᱟ ᱥᱨᱮᱥᱴᱷᱚ ᱡᱤᱵᱚ ᱫᱚ, ᱟᱵᱚ ᱜᱮᱵᱚᱱ ᱦᱩᱭᱩᱜ ᱠᱟᱱᱟ ᱯᱨᱚᱛᱷᱚᱢ ᱡᱤᱵᱚ᱾ ᱟᱵᱚ ᱴᱷᱮᱱ ᱠᱷᱚᱱᱟᱜ ᱜᱮ ᱱᱟᱜ ᱱᱚᱣᱟ ᱱᱩᱱ ᱢᱟᱨᱟᱝ ᱫᱟᱱᱟᱜ ᱯᱷᱩᱨᱜᱟᱹᱞ ᱟᱠᱟᱱᱟ᱾ ᱟᱵᱚ ᱜᱮ ᱡᱟᱦᱟᱸ ᱵᱤᱨ ᱵᱩᱨᱩ ᱤᱭᱟᱹ ᱠᱷᱚᱱᱟᱜ ᱵᱚᱱ ᱟᱸᱡᱚᱢᱮᱫᱼᱟ, ᱟᱵᱚ ᱡᱟᱦᱟᱸ ᱵᱚᱱ ᱚᱱᱟ ᱦᱤᱛᱟᱹᱞ ᱡᱟᱦᱟᱸ ᱢᱮᱱᱮᱫ, ᱦᱮᱸ, ᱚᱱᱟ ᱚᱱᱩᱥᱟᱨᱮ ᱟᱵᱚ ᱵᱚᱱ ᱢᱮᱱᱟ, ᱟᱞᱮ ᱫᱚ ᱯᱤᱞᱪᱩ ᱦᱟᱲᱟᱢ ᱯᱤᱞᱪᱩ ᱵᱩᱰᱷᱤ ᱜᱟᱬᱟ ᱠᱟᱱᱟᱞᱮ᱾ ᱛᱚ ᱯᱤᱞᱪᱩ ᱦᱟᱲᱟᱢ ᱯᱤᱞᱪᱩ ᱵᱩᱰᱷᱤ ᱢᱟᱱᱮ ᱥᱨᱤᱥᱴᱤ ᱨᱮᱱᱟᱝ ᱮᱦᱚᱵ ᱨᱮᱜᱮ ᱠᱤᱱ ᱦᱮᱡ ᱟᱠᱟᱱᱟ᱾ ᱦᱳᱭ, ᱦᱳᱭ, ᱦᱳᱭ᱾ ᱛᱚ ᱟᱵᱚ ᱜᱮ ᱢᱟᱲᱟᱝ ᱦᱚᱲ ᱫᱚᱵᱚᱱ ᱛᱟᱭᱱᱚᱢ ᱟᱠᱟᱱᱟ᱾ ᱛᱚ ᱱᱚᱜᱼᱚ ᱱᱚᱣᱟ ᱠᱚ ᱟᱵᱚ ᱠᱟᱹᱴᱤᱡ ᱵᱚᱱ ᱪᱤᱨᱜᱟᱹᱞᱚᱜ ᱞᱟᱹᱜᱤᱫ ᱛᱮ, ᱟᱵᱚ ᱵᱮᱥ ᱦᱚᱨ ᱰᱟᱦᱟᱨ ᱵᱚᱱ ᱧᱟᱢ ᱞᱟᱹᱜᱤᱫ ᱛᱮ, ᱟᱵᱚᱣᱟᱜ ᱚᱫᱷᱤᱠᱟᱨ ᱵᱚᱱ ᱧᱟᱢ ᱞᱟᱹᱜᱤᱫ ᱛᱮ, ᱪᱮᱫ ᱞᱮᱠᱟᱨᱮ ᱢᱟᱱᱮ ᱪᱷᱟᱹᱛᱤ ᱯᱷᱩᱞᱟᱹᱭ ᱠᱟᱛᱮ ᱦᱚᱲ ᱴᱷᱮᱱ ᱵᱚᱱ ᱢᱮᱱ ᱫᱟᱲᱮᱭᱟᱜ ᱞᱮᱠᱟᱛᱮ, ᱛᱚ ᱟᱵᱚ ᱜᱚᱢᱠᱮ ᱛᱤᱠᱤᱱ, ᱥᱟᱞᱠᱷᱟᱱ ᱜᱚᱢᱠᱮ ᱛᱤᱠᱤᱱ ᱠᱤᱱ, ᱱᱩᱠᱤᱱ ᱡᱟᱦᱟᱸ ᱦᱚᱨ ᱰᱟᱦᱟᱨ ᱠᱤᱱ ᱩᱫᱩᱜ ᱟᱠᱟᱫ, ᱚᱱᱟ ᱦᱚᱨ ᱰᱟᱦᱟᱨ ᱛᱮ ᱪᱚᱞᱚ ᱵᱚᱱ ᱪᱟᱞᱟᱜᱼᱟ᱾ ᱱᱤᱭᱟᱹ ᱵᱷᱤᱛᱨᱤ ᱨᱮ ᱡᱮᱢᱤᱛᱤ ᱦᱤᱡᱩᱜ ᱠᱟᱱ ᱡᱚᱱᱚᱜᱚᱬᱚᱱᱟ ᱨᱮ ᱡᱚᱛᱚ ᱦᱚᱲ ᱡᱮᱢᱤᱛᱤ ᱟᱵᱚᱣᱟᱜ ᱥᱟᱨᱱᱟ ᱫᱷᱚᱨᱚᱢ ᱵᱚᱱ ᱚᱞᱟ᱾ ᱥᱟᱨᱱᱟ ᱫᱷᱚᱨᱚᱢ ᱵᱚᱱ ᱚᱞᱟ᱾ ᱛᱚ ᱱᱚᱣᱟ ᱠᱚ ᱤᱭᱟᱹ ᱞᱟᱹᱜᱤᱫ ᱛᱮ ᱟᱵᱚ ᱱᱟᱦᱟᱜ ᱱᱚᱣᱟ 14 ᱛᱟᱹᱨᱤᱠᱷ ᱠᱤᱱ ᱦᱤᱡᱩᱜ ᱠᱟᱱᱟ ᱱᱚᱰᱮ ᱴᱟᱝᱜᱽᱨᱟᱯᱟᱲ᱾ ᱛᱚ ᱡᱚᱛᱚ ᱦᱚᱲ ᱠᱚᱜᱮ, ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱡᱟᱦᱟᱸ ᱜᱮ ᱛᱟᱵᱚᱱ ᱵᱚᱱ ᱟᱸᱡᱚᱢᱮᱜᱼᱟ, ᱟᱨᱦᱚᱸ ᱡᱟᱦᱟᱸ ᱜᱮ ᱛᱟᱵᱚᱱ ᱟᱵᱚ ᱱᱚᱣᱟ ᱴᱚᱞᱟ ᱨᱮᱵᱚᱱ ᱞᱟᱹᱯᱟᱹᱭᱟᱵᱚᱱ, ᱪᱮᱫ ᱞᱮᱠᱟ ᱱᱚᱝᱠᱟ ᱱᱚᱝᱠᱟ ᱱᱟᱦᱟᱜ ᱤᱭᱟᱹ ᱦᱩᱭᱩᱜ ᱠᱟᱱᱟ ᱢᱮᱱᱛᱮ, ᱛᱚ ᱟᱵᱚ ᱪᱚᱞᱚ ᱵᱚᱱ ᱠᱟᱹᱴᱤᱡ ᱨᱮᱦᱚᱸ ᱵᱚᱱ ᱟᱸᱡᱚᱢ ᱟᱹᱜᱩ ᱧᱚᱜᱟ᱾ ᱛᱚ ᱚᱱᱟ ᱠᱟᱛᱷᱟ ᱠᱚᱜᱮ ᱟᱯᱮ ᱛᱟᱵᱚᱱ ᱜᱟᱯᱟᱞ ᱢᱟᱨᱟᱜ ᱯᱮ᱾ 14 ᱛᱟᱹᱨᱤᱠᱷ ᱫᱚ 11ᱴᱟ ᱥᱩᱫᱷᱟ, ᱟᱵᱚ 10ᱴᱟ ᱥᱩᱫᱷᱟ ᱯᱮ ᱥᱮᱴᱮᱨ ᱞᱮᱱᱠᱷᱟᱱ ᱫᱚ ᱟᱹᱰᱤ ᱡᱳᱨ ᱵᱷᱟᱹᱜᱤᱜᱼᱟ᱾ ᱜᱚᱢᱠᱮ ᱛᱤᱠᱤᱱ ᱦᱟᱸᱜ 11ᱴᱟ ᱛᱮᱫᱚ ᱠᱤᱱ ᱥᱮᱴᱮᱨᱚᱜᱼᱟ᱾ ᱦᱮᱸ, ᱟᱹᱠᱤᱱ ᱱᱟᱜ 11ᱴᱟ ᱛᱮᱫᱚ ᱠᱤᱱ ᱥᱮᱴᱮᱨᱚᱜᱼᱟ᱾ ᱱᱤᱱᱟᱹᱜ ᱜᱮ ᱤᱧᱟᱹᱜ ᱚᱱᱩᱨᱳᱫᱷ ᱛᱟᱵᱚᱱ ᱟᱹᱞᱤᱧ ᱯᱟᱦᱴᱟ ᱥᱮᱫ ᱠᱷᱚᱱᱟᱜ᱾ ᱱᱤᱱᱟᱹᱜ ᱨᱮᱜᱮ ᱟᱹᱞᱤᱧ ᱟᱹᱞᱤᱧ ᱫᱚ ᱥᱤᱝᱨᱟᱭ ᱢᱟᱨᱰᱤ, ᱟᱨ ᱴᱚᱞᱟ ᱨᱮ ᱱᱟᱭᱠᱮ ᱵᱟᱵᱟ ᱞᱟᱹᱜᱤᱫ ᱦᱤᱥᱟᱹᱵ ᱛᱮᱞᱤᱧ ᱠᱟᱹᱢᱤ ᱠᱟᱱᱟ᱾ ᱟᱨ ᱛᱮᱦᱮᱧ ᱡᱚ ᱜᱟᱞᱢᱟᱨᱟᱣ ᱦᱩᱭᱱᱟ, ᱚᱱᱟ ᱫᱚ ᱟᱵᱚ 14 ᱛᱟᱹᱨᱤᱠᱷ ᱱᱟᱦᱟᱜ ᱴᱟᱝᱜᱽᱨᱤᱭᱟᱯᱟᱲ ᱱᱟᱦᱟᱜ ᱡᱚ ᱜᱚᱢᱠᱮ ᱛᱟᱹᱠᱤᱱ ᱠᱤᱱ ᱦᱤᱡᱩᱜ ᱠᱟᱱᱟ᱾ ᱟᱵᱚ ᱤᱱᱟᱹ ᱦᱤᱞᱳᱜ ᱜᱤᱫᱟᱹᱨ ᱯᱤᱫᱟᱹᱨ ᱮᱨᱟ ᱦᱚᱯᱚᱱ ᱡᱚᱛᱚ ᱠᱚᱜᱮ ᱵᱚ ᱥᱮᱴᱮᱨᱚᱜᱼᱟ᱾ ᱟᱹᱞᱤᱧ ᱦᱟᱸᱜ ᱱᱚᱰᱮ ᱠᱷᱚᱱ ᱡᱚᱛᱚ ᱞᱤᱧ ᱥᱩᱛᱩᱜᱼᱟ᱾ ᱟᱪᱪᱷᱟ, ᱪᱮᱫ ᱞᱮᱠᱟ ᱵᱤᱱ ᱵᱩᱡᱷᱟᱹᱣ ᱠᱮᱫᱟ ᱛᱮᱦᱮᱧ ᱜᱟᱞᱢᱟᱨᱟᱣ ᱨᱮ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱰᱤ ᱨᱟᱹᱥᱠᱟᱹ ᱜᱮ, ᱡᱟᱦᱳ ᱟᱵᱚᱣᱟᱜ ᱫᱷᱚᱨᱚᱢ ᱵᱟᱠᱷᱨᱟ, ᱡᱟᱹᱛᱤ ᱵᱟᱠᱷᱨᱟ, ᱵᱷᱟᱥᱟ ᱦᱟᱥᱟ ᱵᱟᱠᱷᱨᱟ ᱵᱚᱱ ᱢᱤᱫ ᱡᱩᱢᱤᱫᱚᱜ ᱠᱟᱱᱟ᱾ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱫᱟ᱾ ᱱᱤᱛᱚᱜ ᱫᱚ ᱢᱟᱥᱮ ᱜᱚᱢᱠᱮ ᱟᱹᱵᱤᱱ᱾ ᱟᱹᱞᱤᱧ ᱫᱚ ᱛᱩᱨᱥᱤ ᱜᱷᱩᱴᱩ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱨ ᱱᱚᱣᱟ ᱡᱟᱦᱟᱸ ᱫᱷᱚᱨᱚᱢ ᱵᱟᱠᱷᱨᱟ ᱵᱚ ᱛᱮᱦᱮᱧ ᱜᱟᱯᱟᱞᱢᱟᱨᱟᱣ ᱠᱟᱱᱟ, ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱫᱟ᱾ ᱟᱨ ᱱᱚᱣᱟ ᱵᱚ ᱡᱚᱛᱚ ᱦᱚᱲ ᱜᱮᱵᱚ ᱡᱩᱢᱤᱫᱚᱜ ᱞᱮᱠᱟ ᱜᱮ ᱱᱟᱦᱟᱜ ᱟᱹᱞᱤᱧ ᱦᱚᱸ ᱞᱤᱧ ᱟᱥᱟᱭᱮᱫᱼᱟ᱾ ᱟᱨ ᱱᱚᱣᱟ ᱨᱮ ᱜᱚᱲᱚ ᱱᱚᱣᱟ ᱨᱮ ᱜᱚᱲᱚ ᱥᱚᱦᱚᱫ ᱱᱚᱣᱟ ᱨᱮᱱ ᱴᱚᱞᱟ ᱨᱮᱱ ᱦᱚᱸ ᱡᱚᱛᱚ ᱜᱮᱠᱚ ᱮᱢᱚᱜ ᱜᱮᱭᱟ ᱱᱟᱦᱟᱜ᱾ ᱟᱫᱚ ᱱᱤᱭᱟᱹ ᱢᱮᱱ ᱠᱟᱛᱮ ᱜᱮ ᱢᱩᱪᱟᱹᱫ ᱮᱫᱟ᱾ ᱟᱪᱪᱷᱟ, ᱱᱚᱣᱟ ᱡᱮ ᱦᱟᱥᱟ ᱵᱚ ᱪᱩᱯᱩᱫ ᱠᱮᱜᱼᱟ ᱵᱚ, ᱱᱚᱣᱟ ᱫᱚ ᱚᱠᱟᱨᱮ ᱦᱟᱥᱟ ᱟᱨ ᱪᱮᱫ ᱞᱟᱹᱜᱤᱫ ᱪᱩᱯᱩᱫ ᱠᱮᱜᱼᱟ, ᱱᱟᱥᱮ ᱞᱟᱹᱭ ᱧᱚᱜ ᱵᱤᱱ ᱥᱮ᱾ ᱱᱚᱣᱟ ᱫᱚ ᱵᱷᱚᱜᱽᱱᱟᱰᱤ ᱟᱹᱛᱩ ᱨᱮᱭᱟᱝ ᱟᱵᱚ ᱡᱚ ᱥᱤᱫᱩ ᱠᱟᱹᱱᱦᱩ ᱪᱮ ᱵᱟᱵᱟ ᱛᱤᱞᱠᱟᱹ ᱵᱟᱵᱟ ᱛᱟᱹᱠᱤᱱᱟᱜ ᱟᱹᱛᱩ ᱫᱤᱥᱚᱢ ᱨᱮᱭᱟᱝ ᱦᱟᱥᱟ ᱵᱚᱱ ᱪᱩᱯᱩᱫ ᱠᱟᱛᱮ ᱵᱚ ᱥᱚᱯᱚᱛ ᱠᱮᱜᱼᱟ ᱡᱮ ᱵᱟᱝᱟ ᱟᱞᱮ ᱫᱷᱚᱨᱚᱢ ᱵᱟᱠᱷᱨᱟ ᱱᱚᱣᱟ ᱞᱮ ᱛᱤᱸᱜᱩᱱᱟ ᱟᱨ ᱞᱮ ᱜᱚᱲᱚ ᱥᱚᱯᱚᱦᱚᱫ ᱡᱚ ᱵᱟᱵᱟ ᱛᱟᱠᱚ ᱠᱚ ᱢᱮᱱᱟᱜ ᱠᱚᱣᱟ ᱟᱞᱮ ᱠᱷᱚᱱ ᱢᱟᱲᱟᱝ ᱥᱮᱫ ᱨᱮ, ᱩᱱᱠᱩ ᱞᱮ ᱜᱚᱲᱚ ᱥᱚᱯᱚᱦᱚᱫ ᱞᱮ᱾ ᱦᱚᱨᱤᱪᱚᱸᱫᱽᱨᱚᱯᱩᱨ ᱵᱞᱚᱠ ᱨᱮᱱ ᱥᱚᱵᱷᱟᱯᱚᱛᱤ, ᱟᱹᱛᱩ ᱵᱟᱹᱨᱱᱤᱯᱟᱲ᱾ ᱛᱚᱵᱮ ᱛᱮᱦᱮᱧ ᱱᱚᱣᱟ ᱛᱩᱨᱥᱤ ᱜᱷᱩᱴᱩ ᱦᱮᱡ ᱠᱟᱛᱮ ᱱᱩᱠᱩ ᱢᱟᱹᱡᱷᱤ ᱵᱟᱵᱟ ᱛᱟᱠᱚ, ᱱᱟᱭᱠᱮ ᱵᱟᱵᱟ ᱛᱟᱠᱚ ᱜᱚᱲᱚ ᱛᱮ ᱟᱹᱰᱤ ᱪᱮᱦᱨᱟ ᱱᱚᱰᱮ ᱜᱟᱯᱟᱞᱢᱟᱨᱟᱣ ᱦᱩᱭᱱᱟ᱾ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱵᱟᱠᱷᱨᱟ ᱛᱮ ᱡᱟᱦᱟᱸ ᱟᱜᱚᱥᱴ ᱦᱤᱡᱩᱜ ᱠᱟᱱ 14 ᱛᱟᱹᱨᱤᱠᱷ ᱴᱟᱝᱜᱽᱨᱟᱯᱟᱲ ᱡᱩ ᱨᱮ ᱱᱟᱦᱟᱜ ᱞᱮ ᱫᱚᱦᱚ ᱟᱠᱟᱫᱼᱟ ᱢᱤᱴᱤᱝ, ᱡᱮᱴᱟ ᱟᱵᱚᱭᱤᱡ ᱥᱟᱞᱠᱷᱟᱱ ᱜᱚᱢᱠᱮ ᱛᱟᱹᱠᱤᱱ ᱦᱤᱡᱩᱜ ᱠᱟᱱᱟ᱾ ᱟᱹᱰᱤ ᱨᱟᱹᱥᱠᱟᱹ ᱨᱮ ᱱᱟᱦᱟᱜ ᱤᱱᱟᱹ ᱦᱤᱞᱳᱜ ᱫᱚ ᱡᱩᱢᱤᱫ ᱦᱩᱭᱩᱜ ᱞᱮᱠᱟ ᱟᱹᱭᱠᱟᱹᱜ ᱠᱟᱱᱟ ᱟᱨ ᱟᱹᱞᱤᱧ ᱦᱚᱸᱞᱤᱧ ᱟᱥᱟᱭᱮᱫ ᱜᱮᱭᱟ᱾ ᱟᱪᱪᱷᱟ, ᱛᱤᱱᱟᱹᱜ ᱜᱟᱱ ᱡᱟᱭᱜᱟ ᱱᱚᱝᱠᱟ ᱵᱚ ᱞᱟᱹᱭ ᱟᱠᱟᱫ ᱠᱚᱣᱟ ᱵᱟᱝ ᱥᱟᱞᱠᱷᱟᱱ ᱢᱩᱨᱢᱩ ᱡᱮ ᱟᱵᱚ ᱯᱟᱹᱨᱥᱤ ᱡᱤᱛᱠᱟᱹᱨ ᱦᱤᱡᱩᱜᱼᱟ, ᱚᱱᱟ ᱞᱟᱹᱜᱤᱫ ᱛᱤᱱᱟᱹᱜ ᱡᱟᱭᱜᱟ ᱵᱚ, ᱛᱤᱱᱟᱹᱜ ᱡᱟᱭᱜᱟ, ᱛᱤᱱᱟᱹᱜ ᱟᱹᱛᱩ ᱵᱚ ᱥᱚᱱᱫᱮᱥ ᱵᱚ ᱮᱢ ᱟᱠᱟᱫ ᱠᱚᱣᱟ ᱵᱚ? ᱟᱨ ᱛᱚᱵᱮ ᱞᱚᱜᱽᱵᱷᱚᱜᱽ 82 ᱜᱟᱱ ᱟᱹᱛᱩ ᱨᱮᱵᱚᱱ ᱱᱚᱣᱟ ᱥᱚᱱᱫᱮᱥ ᱵᱚᱱ ᱮᱢ ᱟᱠᱟᱫ ᱠᱚᱣᱟ᱾ ᱟᱨ ᱡᱚᱛᱚ ᱜᱮ ᱱᱟᱦᱟᱜ ᱤᱪᱪᱷᱟ ᱟᱨ ᱟᱥᱟ ᱛᱟᱠᱚ ᱢᱮᱱᱟᱜᱼᱟ ᱡᱮ ᱵᱟᱝᱟ ᱟᱞᱮ ᱞᱮ ᱥᱚᱦᱚᱫ ᱯᱮᱜᱮᱭᱟ ᱢᱮᱱᱛᱮ᱾ ᱟᱪᱪᱷᱟ, ᱢᱟᱲᱟᱝ ᱠᱚᱨᱮ ᱱᱚᱰᱮ ᱟᱵᱚ ᱜᱚᱢᱠᱮ ᱦᱮᱡ ᱵᱟᱲᱟ ᱟᱠᱟᱱᱟ ᱪᱮ ᱵᱟᱝᱟ ᱱᱚᱣᱟ? ᱵᱟᱝᱟ, ᱱᱚᱣᱟ ᱢᱟᱲᱟᱝ ᱫᱚ ᱱᱚᱰᱮ ᱵᱟᱭ ᱦᱮᱡ ᱟᱠᱟᱱᱟ᱾ ᱡᱟᱦᱟᱸ ᱡᱟᱡᱽᱯᱩᱨ ᱰᱤᱥᱴᱨᱤᱠᱴ ᱨᱮᱠᱤᱱ ᱦᱮᱡ ᱟᱠᱟᱱ ᱛᱮ ᱚᱱᱟ ᱯᱟᱦᱴᱟ ᱠᱷᱚᱱᱟᱜ ᱟᱞᱮ ᱠᱤᱪᱷᱩ ᱟᱞᱳᱪᱚᱱᱟ ᱠᱚᱞᱮ ᱟᱸᱡᱚᱢ ᱟᱠᱟᱫᱼᱟ᱾ ᱟᱨ ᱚᱱᱟ ᱠᱷᱚᱱᱟᱜ ᱜᱮ ᱱᱚᱛᱮ ᱯᱨᱚᱥᱟᱨ ᱯᱨᱚᱪᱟᱨ ᱟᱠᱟᱱᱟ, ᱡᱮᱴᱟ ᱠᱤ ᱟᱞᱮ ᱦᱚᱸ ᱟᱹᱰᱤᱜᱟᱱ ᱥᱚᱦᱚᱡᱳᱜᱽ, ᱟᱹᱰᱤ ᱨᱟᱹᱥᱠᱟᱹ ᱞᱮ ᱵᱩᱡᱷᱟᱹᱣᱮᱫᱼᱟ ᱡᱟᱹᱛᱤ ᱫᱷᱚᱨᱚᱢ ᱵᱟᱠᱷᱨᱟ ᱛᱮᱫᱚ᱾ ᱟᱨ ᱥᱩᱠᱤᱱᱫᱟ ᱵᱞᱚᱠ ᱥᱮᱸᱜᱮᱞ ᱯᱟᱨᱜᱟᱱᱟ ᱱᱚᱛᱮᱧ ᱠᱟᱹᱢᱤᱭᱟ᱾ ᱟᱪᱪᱷᱟ, ᱱᱚᱰᱮ ᱡᱮ ᱵᱚ ᱦᱮᱡ ᱟᱠᱟᱱᱟ, ᱱᱚᱰᱮ ᱦᱤᱡᱩᱜ ᱨᱮᱭᱟᱜ ᱛᱟᱵᱚ ᱞᱟᱹᱠᱛᱤ ᱛᱟᱵᱚ ᱪᱮᱫ ᱛᱟᱵᱚ ᱛᱟᱦᱮᱸ ᱠᱟᱱᱟ? ᱡᱮ ᱟᱵᱚ ᱱᱚᱰᱮ ᱦᱤᱡᱩᱜ ᱨᱮᱭᱟᱜ ᱞᱟᱹᱠᱛᱤ ᱫᱚ ᱛᱟᱦᱮᱸ ᱞᱮᱱᱟ ᱡᱮ ᱱᱚᱰᱮᱱ ᱠᱚ ᱜᱚᱢᱠᱮ ᱠᱚ ᱵᱟᱲᱟᱭᱟᱠᱚ ᱵᱟᱠᱚ ᱵᱟᱲᱟᱭᱟ ᱡᱮ ᱟᱵᱚ 14 ᱛᱟᱹᱨᱤᱠᱷ ᱥᱟᱞᱠᱷᱟᱱ ᱢᱩᱨᱢᱩ ᱜᱚᱢᱠᱮ ᱦᱤᱡᱩᱜᱼᱟᱭ᱾ ᱛᱚᱵᱮ ᱚᱱᱠᱟ ᱛᱮᱵᱚᱱ ᱱᱩᱠᱩ ᱠᱚ ᱞᱟᱹᱭ ᱥᱟᱰᱮᱭᱟᱠᱚ ᱠᱟᱱᱟ᱾ ᱟᱨ ᱡᱮᱛᱮ ᱦᱚᱲ ᱵᱚᱱ ᱴᱚᱞᱟ ᱴᱚᱞᱟ ᱨᱮ ᱡᱮ ᱟᱠᱚᱣᱟᱜ ᱱᱮᱣᱛᱟ ᱜᱤᱨᱟᱹ ᱥᱟᱠᱟᱢ ᱵᱚᱱ ᱥᱮᱴᱮᱨ ᱟᱠᱚ ᱠᱟᱱᱟ, ᱚᱱᱟ ᱤᱫᱤ ᱠᱟᱛᱮ ᱞᱤᱧ ᱦᱮᱡ ᱞᱮᱱᱟ᱾ ᱟᱨ ᱱᱚᱰᱮ ᱵᱷᱚᱜᱽᱱᱟᱰᱤ ᱨᱮ ᱦᱟᱥᱟ ᱞᱮ ᱟᱹᱜᱩ ᱞᱮᱫ ᱛᱟᱦᱮᱸᱫ, ᱱᱚᱣᱟ ᱛᱩᱨᱥᱤ ᱜᱷᱩᱴᱩ ᱢᱟᱹᱡᱷᱤ ᱵᱟᱵᱟ ᱟᱠᱷᱲᱟ ᱨᱮ ᱪᱩᱯᱩᱫ ᱠᱟᱛᱮ ᱥᱚᱯᱚᱛ ᱞᱮ ᱦᱟᱛᱟᱣ ᱠᱮᱜᱼᱟ ᱡᱮ ᱟᱞᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ ᱟᱨ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜ ᱢᱟ ᱟᱨ ᱟᱞᱮᱭᱟᱜ ᱥᱟᱨᱱᱟ ᱫᱷᱚᱨᱚᱢ ᱞᱮ ᱧᱟᱢ ᱢᱟ, ᱚᱱᱟ ᱞᱟᱹᱜᱤᱫ ᱥᱚᱯᱚᱛ ᱞᱮ ᱦᱟᱛᱟᱣ ᱠᱮᱜᱼᱟ᱾ ᱤᱧ ᱢᱟᱹᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱭᱟᱱ ᱩᱲᱤᱥᱥᱟ ᱯᱨᱚᱫᱮᱥ ᱟᱨ ᱠᱮᱣᱚᱱᱡᱷᱚᱨ ᱡᱳᱱᱟᱞ ᱦᱮᱰ᱾ ᱟᱫᱚ ᱛᱮᱦᱮᱧ ᱟᱞᱮ ᱱᱚᱜᱼᱚᱭ ᱛᱩᱨᱥᱤ ᱜᱷᱩᱴᱩ ᱟᱹᱛᱩ ᱨᱮ ᱚᱸᱰᱮ ᱟᱵᱚᱨᱮᱱ ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ ᱟᱨ ᱦᱩᱰᱤᱧ ᱢᱟᱨᱟᱝ ᱜᱤᱫᱽᱨᱟᱹ ᱠᱚ ᱥᱟᱞᱟᱜ ᱛᱮᱦᱮᱧ ᱱᱚᱣᱟ ᱜᱟᱞᱢᱟᱨᱟᱣ ᱦᱩᱭᱮᱱᱟ ᱡᱮ ᱱᱚᱜᱼᱚᱭ ᱦᱤᱡᱩᱜ ᱠᱟᱱ 14 ᱛᱟᱹᱨᱤᱠᱷ, ᱛᱮᱦᱮᱧ ᱢᱟ ᱱᱟᱦᱟᱜ 9 ᱛᱟᱹᱨᱤᱠᱷ ᱠᱟᱱᱟ, ᱢᱮᱱᱠᱷᱟᱱ ᱦᱤᱡᱩᱜ ᱠᱟᱱ 14 ᱛᱟᱹᱨᱤᱠᱷ ᱦᱤᱞᱳᱜ ᱨᱟᱥᱴᱨᱚ ᱱᱮᱛᱟ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱡᱮ ᱯᱟᱸᱪ ᱨᱟᱡᱽ ᱨᱮ ᱠᱟᱹᱢᱤ ᱠᱟᱱᱟᱭ, ᱟᱥᱟᱢ, ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ ᱥᱟᱞᱟᱜ ᱛᱮ ᱵᱷᱩᱴᱟᱱ, ᱱᱮᱯᱟᱞ, ᱵᱟᱝᱞᱟᱫᱮᱥ ᱨᱮ, ᱩᱱᱤ ᱜᱚᱢᱠᱮ ᱴᱟᱝᱜᱽᱨᱤᱭᱟᱯᱟᱲ ᱵᱚᱞ ᱴᱟᱺᱰᱤ ᱛᱮ ᱟᱵᱚ ᱱᱚᱜᱼᱚᱭ ᱡᱩᱱ 30, 2022 ᱨᱟᱺᱪᱤ ᱪᱟᱞᱚ ᱥᱟᱨᱱᱟ ᱫᱷᱚᱨᱚᱢ ᱠᱳᱰ ᱵᱟᱠᱷᱨᱟ ᱟᱨ ᱮᱯᱨᱤᱞ 30, 2022 ᱟᱵᱚᱣᱟᱜ ᱱᱚᱜᱼᱚᱭ ᱡᱟᱱᱟᱢ ᱟᱲᱟᱝ ᱥᱟᱱᱛᱟᱲᱤ ᱵᱷᱟᱥᱟ ᱨᱟᱡᱽ ᱯᱟᱹᱨᱥᱤ ᱞᱟᱹᱜᱤᱫ ᱨᱟᱺᱪᱤ ᱨᱮᱭᱟᱜ ᱨᱟᱡᱽᱫᱷᱟᱱᱤ, ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱺᱪᱤ ᱨᱮ ᱦᱚᱦᱚ ᱟᱠᱟᱫ ᱵᱚᱱᱟᱭ᱾ ᱱᱚᱣᱟ ᱨᱮᱭᱟᱜ ᱜᱮ ᱛᱮᱦᱮᱧ ᱥᱟᱯᱲᱟᱣ ᱢᱤᱴᱤᱝ ᱦᱩᱭᱮᱱᱟ ᱡᱮ ᱫᱮᱞᱟ ᱵᱚᱱ ᱛᱮᱦᱮᱧ ᱞᱟᱠᱷ ᱨᱮᱫᱚ ᱵᱟᱝᱟ, ᱠᱳᱴᱤ ᱠᱳᱴᱤ ᱟᱹᱫᱤᱵᱟᱹᱥᱤ ᱢᱮᱥᱟ ᱠᱟᱛᱮᱫ ᱟᱵᱚᱣᱟᱜ ᱱᱚᱣᱟ ᱛᱮᱦᱮᱧ ᱥᱟᱨᱱᱟ ᱫᱷᱚᱨᱚᱢ ᱪᱮ ᱥᱟᱱᱛᱟᱲᱤ ᱨᱟᱡᱽ ᱵᱷᱟᱥᱟ ᱵᱚ ᱵᱮᱱᱟᱣᱟ᱾ ᱟᱨ ᱱᱚᱣᱟᱛᱮ ᱟᱵᱚᱨᱮᱱ ᱟᱜᱟᱢ ᱨᱮᱱ ᱦᱤᱡᱩᱜ ᱠᱟᱱ ᱯᱤᱲᱦᱤ ᱠᱚ ᱛᱟᱵᱚ ᱚᱞ ᱯᱟᱲᱦᱟᱣ ᱨᱮ ᱞᱟᱵᱷ ᱠᱚ ᱧᱟᱢᱟ᱾ ᱟᱵᱚᱣᱟᱜ ᱦᱚᱸ ᱢᱤᱫᱴᱤᱡ ᱡᱟᱦᱟᱸ ᱞᱮᱠᱟ ᱩᱲᱤᱥᱥᱟ ᱨᱮ ᱩᱲᱤᱭᱟ ᱵᱷᱟᱥᱟ ᱨᱟᱡᱽ ᱵᱷᱟᱥᱟ ᱠᱟᱱᱟ, ᱵᱤᱦᱟᱨᱤ ᱵᱤᱦᱟᱨᱤ ᱨᱮ ᱨᱟᱡᱽ ᱵᱷᱟᱥᱟ ᱠᱟᱱᱟ, ᱵᱟᱝᱜᱟᱞ ᱨᱮ ᱵᱟᱝᱜᱟᱞᱤ ᱨᱟᱡᱽ ᱵᱷᱟᱥᱟ ᱠᱟᱱᱟ, ᱚᱱᱠᱟᱜᱮ ᱟᱵᱚ ᱟᱹᱫᱤᱵᱟᱹᱥᱤ ᱪᱮ ᱥᱟᱱᱛᱟᱲ ᱠᱚᱣᱟᱜ ᱨᱟᱡᱽ ᱡᱷᱟᱲᱠᱷᱚᱸᱰ ᱵᱮᱱᱟᱣ ᱟᱠᱟᱱᱟ, ᱢᱮᱱᱠᱷᱟᱱ ᱚᱱᱟ ᱨᱟᱡᱽ ᱨᱮ ᱛᱮᱦᱮᱧ ᱦᱤᱱᱫᱤ ᱥᱟᱞᱟᱜ ᱛᱮ ᱟᱵᱚᱣᱟᱜ ᱥᱟᱱᱛᱟᱲ ᱫᱚ ᱨᱟᱡᱽ ᱵᱷᱟᱥᱟ ᱵᱮᱱᱟᱣ ᱫᱚᱨᱠᱟᱨ᱾ ᱱᱚᱣᱟ ᱟᱹᱰᱤ ᱛᱮᱫ ᱡᱚᱨᱩᱨᱤ ᱠᱟᱱᱟ᱾ ᱱᱚᱣᱟ ᱞᱟᱹᱜᱤᱫ ᱛᱮ ᱥᱟᱱᱟᱢ ᱠᱚᱜᱮ ᱟᱞᱮ ᱛᱮᱦᱮᱧ ᱵᱷᱚᱜᱽᱱᱟᱰᱤ ᱨᱮᱭᱟᱜ ᱵᱤᱨ ᱦᱟᱥᱟ ᱪᱩᱯᱩᱫ ᱠᱟᱛᱮ ᱥᱚᱯᱚᱛ ᱞᱮ ᱦᱟᱛᱟᱣ ᱠᱮᱜᱼᱟ ᱡᱮ ᱟᱞᱮᱭᱟᱜ ᱡᱟᱹᱛᱤ ᱫᱷᱚᱨᱚᱢ ᱦᱟᱥᱟ ᱵᱷᱟᱥᱟ ᱛᱮᱦᱮᱧ ᱱᱚᱣᱟ ᱵᱟᱧᱪᱟᱣ ᱛᱮ ᱦᱩᱭ ᱟᱵᱚᱱᱟ᱾ ᱟᱫᱚ ᱱᱚᱝᱠᱟ ᱞᱮᱠᱟ ᱫᱷᱟᱨᱟ ᱱᱚᱰᱮᱱᱟᱜ ᱜᱟᱞᱢᱟᱨᱟᱣ ᱪᱮ ᱥᱟᱸᱫᱮᱥ ᱮᱢ ᱦᱩᱭᱱᱟ᱾